ᱦᱮᱞᱳ ᱜᱟᱭᱮᱥ, ᱱᱚᱰᱮ ᱠᱷᱚᱡ ᱱᱚᱜᱼᱚᱭ ᱥᱩᱴᱤᱝ ᱦᱩᱭᱩᱜ ᱠᱟᱱᱟ ᱯᱮ ᱧᱮᱞ ᱧᱟᱢ ᱮᱫᱟ, ᱧᱮᱞ ᱧᱟᱢᱮᱫ ᱠᱟᱱᱟ ᱯᱮ ᱤᱧ ᱛᱟᱭᱚᱢ ᱨᱮ ᱢᱮᱱᱟᱜ ᱱᱚᱣᱟ ᱫᱚ, ᱱᱚᱜᱼᱚᱭ ᱤᱧ ᱫᱩᱲᱩᱵ ᱠᱟᱱ ᱱᱚᱣᱟ ᱫᱚ ᱧᱮᱞᱚᱜ ᱠᱟᱱᱟ, ᱱᱚᱣᱟ ᱫᱚ ᱵᱞᱚᱠ ᱠᱚ ᱢᱮᱛᱟᱜᱼᱟ, ᱠᱚᱵᱷᱟᱨ ᱵᱞᱚᱠ᱾ ᱟᱨ ᱱᱚᱣᱟ ᱠᱚᱵᱷᱟᱨ ᱵᱞᱚᱠ ᱫᱚᱠᱚ ᱪᱤᱠᱟᱹᱭᱟ ᱢᱮᱱᱛᱮ ᱱᱚᱣᱟ ᱟᱭᱢᱟ ᱦᱚᱲ ᱵᱟᱵᱚᱱ ᱵᱟᱲᱟᱭᱟ᱾ ᱱᱚᱣᱟ ᱫᱚ, ᱱᱚᱣᱟ ᱵᱞᱚᱠ ᱛᱮᱫᱚ ᱢᱟᱱᱮ ᱡᱩᱲᱟᱹᱭᱟᱠᱚ, ᱡᱩᱲᱟᱹᱭ ᱢᱚᱛᱞᱚᱵ ᱫᱚ ᱤᱴ ᱜᱟᱹᱛᱷᱱᱤ᱾ ᱟᱨ ᱱᱚᱣᱟ ᱢᱮᱱ ᱨᱳᱰ ᱯᱟᱥᱮ ᱫᱩᱲᱩᱵ ᱦᱩᱭ ᱠᱟᱱᱟ ᱯᱮ ᱧᱮᱞ ᱧᱟᱢ ᱮᱫᱟ, ᱜᱟᱹᱰᱤ ᱜᱷᱚᱲᱟ ᱪᱟᱞᱟᱜ ᱠᱟᱱᱟ᱾ ᱟᱨ ᱱᱚᱜᱼᱚᱭ ᱱᱚᱜᱼᱚ ᱱᱟ ᱫᱚᱠᱚ ᱯᱚᱴᱚᱢ ᱠᱟᱜ ᱱᱚᱣᱟ ᱛᱤᱨᱯᱟᱞ ᱛᱮ, ᱱᱚᱣᱟ ᱫᱚ ᱦᱩᱭᱩᱜ ᱠᱟᱱᱟ ᱜᱤᱴᱷᱤ, ᱵᱟᱹᱞᱩ, ᱜᱤᱛᱤᱞ, ᱟᱭᱢᱟ ᱠᱤᱪᱷᱩ ᱡᱤᱱᱤᱥ ᱱᱚᱰᱮ ᱢᱮᱱᱟᱜᱼᱟ᱾ ᱟᱨ ᱥᱟᱢᱱᱮ ᱦᱟᱸᱜ ᱯᱮ ᱧᱮᱞ ᱧᱟᱢ ᱮᱫᱟ ᱜᱟᱹᱰᱤ ᱪᱟᱞᱟᱜ ᱠᱟᱱᱟ, ᱜᱟᱹᱰᱤ ᱜᱷᱚᱲᱟ ᱢᱮᱱ ᱨᱳᱰ ᱥᱟᱢᱱᱮ ᱨᱮ ᱫᱩᱲᱩᱵ ᱦᱩᱭ ᱠᱟᱱᱟ, ᱚᱸᱰᱮ ᱠᱷᱚᱡ ᱜᱮ ᱥᱩᱴ ᱦᱩᱭᱩᱜ ᱠᱟᱱᱟ᱾ ᱱᱤᱛᱚᱝ ᱫᱚ ᱥᱚᱢᱚᱭ ᱫᱚ ᱧᱤᱫᱟᱹ 8 ᱵᱟᱡᱮ ᱦᱩᱭᱩᱜ ᱠᱟᱱᱟ, 8 ᱵᱟᱡᱟᱣ ᱠᱟᱱᱟ ᱯᱮ ᱧᱮᱞ ᱧᱟᱢ ᱮᱫᱟ, 8 ᱵᱟᱡᱟᱣ ᱠᱟᱱᱟ, ᱧᱮᱞ ᱫᱚ ᱵᱟᱯᱮ ᱧᱮᱞ ᱧᱟᱢ ᱮᱫᱟ, ᱚᱱᱟ ᱵᱷᱩᱞ ᱠᱟᱛᱷᱟᱧ ᱢᱮᱱ ᱮᱫᱟ᱾ ᱛᱚ 8 ᱵᱟᱡᱟᱣ ᱠᱟᱱᱟ, ᱛᱚ 8 ᱵᱟᱡᱟᱣ ᱥᱚᱢᱚᱭ ᱨᱮ ᱱᱚᱰᱮ ᱫᱩᱲᱩᱵ ᱠᱟᱛᱮ ᱜᱮ ᱥᱩᱴᱤᱝ ᱦᱩᱭᱩᱜ ᱠᱟᱱᱟ ᱯᱮ ᱧᱮᱞ ᱧᱟᱢ ᱮᱫᱟ᱾ ᱟᱨ ᱢᱟ ᱧᱮᱞ ᱯᱮ ᱪᱮᱫ ᱞᱮᱠᱟ ᱜᱟᱹᱰᱤ ᱵᱟᱭᱤᱠ ᱦᱤᱡᱩᱜ ᱠᱟᱱᱟ, ᱱᱚᱜᱼᱚᱭ ᱧᱮᱞ ᱯᱮ ᱵᱟᱜᱽ ᱰᱩᱞᱩ ᱞᱮᱠᱟ, ᱡᱮᱢᱱᱤ ᱵᱟᱠᱟ ᱰᱩᱞᱩ ᱢᱮᱱᱟᱜ ᱠᱚᱣᱟ ᱚᱱᱠᱟ ᱪᱟᱞᱟᱜ ᱠᱟᱱᱟ᱾ ᱥᱟᱢᱱᱮ ᱥᱮᱫ ᱯᱮ ᱧᱮᱞ ᱧᱟᱢ ᱮᱫᱟ, ᱡᱩᱞᱩᱡ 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 ᱪᱟᱞᱟᱜ ᱠᱟᱱᱟ ᱢᱮᱱᱛᱮ᱾ ᱟᱨ ᱚᱸᱰᱮ ᱠᱷᱚᱡ ᱜᱮ ᱱᱚᱜᱼᱚᱭ ᱠᱟᱛᱷᱟ ᱵᱟᱨ ᱠᱟᱛᱷᱟ ᱨᱚᱲ ᱦᱩᱭᱩᱜ ᱠᱟᱱᱟ᱾ ᱟᱯᱱᱟᱨ ᱢᱟ ᱫᱤᱱ ᱵᱷᱳᱨ ᱢᱟ ᱴᱟᱭᱤᱢ ᱠᱚᱢᱟ ᱵᱟᱝ ᱧᱟᱢᱚᱜ ᱠᱟᱱ ᱜᱮ, ᱟᱫᱚ ᱚᱱᱟ ᱞᱮᱠᱟᱛᱮ ᱱᱤᱛ ᱫᱩᱲᱩᱵ ᱡᱤᱨᱟᱹᱣ ᱦᱩᱭ ᱠᱟᱱᱟ᱾ ᱟᱫᱚ ᱮᱢᱱᱤ ᱢᱟ ᱱᱚᱝᱠᱟ ᱛᱮᱢᱟ ᱫᱤᱱ ᱦᱤᱞᱳᱜ ᱜᱮ ᱜᱟᱹᱰᱤ ᱜᱷᱚᱲᱟ ᱢᱟ ᱪᱟᱞᱟᱜ ᱠᱟᱱ, ᱢᱮᱱ ᱥᱟᱢᱱᱮ ᱨᱮ ᱛᱟᱦᱮᱱ ᱦᱩᱭᱩᱜ ᱠᱟᱱᱟ, ᱢᱮᱱ ᱨᱳᱰ ᱥᱟᱢᱱᱮ ᱨᱮ᱾ ᱟᱫᱚ ᱚᱸᱰᱮ ᱠᱷᱚᱡ ᱜᱮ ᱵᱮᱥ ᱧᱮᱞ ᱧᱟᱢ ᱮᱫᱟ, ᱪᱟᱞᱟᱜ ᱠᱟᱱᱟ ᱜᱟᱹᱰᱤ ᱜᱷᱚᱲᱟ, ᱫᱩᱲᱩᱵ ᱦᱩᱭ ᱠᱟᱱᱟ ᱚᱸᱰᱮ, ᱡᱤᱨᱟᱹᱣ ᱠᱟᱱᱟ᱾ ᱟᱵᱟᱨ ᱠᱟᱛᱷᱟ ᱢᱟ ᱟᱭᱢᱟ ᱠᱤᱪᱷᱩ ᱠᱚ ᱨᱚᱲ ᱞᱮᱠᱷᱟᱱ ᱢᱟ ᱨᱚᱲᱚᱜ ᱜᱮᱭᱟ, ᱟᱫᱚ ᱟᱯᱱᱟᱨ ᱥᱚᱢᱚᱭ ᱠᱚ ᱵᱟᱹᱱᱩᱜᱼᱟ ᱫᱟᱬᱟᱱ ᱨᱮᱭᱟᱜ᱾ ᱱᱚᱸᱰᱮ ᱠᱷᱚᱱ ᱫᱩᱲᱩᱵ ᱠᱟᱛᱮ ᱨᱚᱲ ᱦᱩᱭᱩᱜ ᱠᱟᱱᱟ᱾ ᱢᱟ ᱦᱟᱱᱮ ᱧᱮᱞ ᱯᱮ, ᱜᱟᱹᱰᱤ ᱨᱮᱱᱟᱜ ᱚᱵᱚᱥᱛᱷᱟ ᱧᱮᱞ ᱯᱮ ᱪᱮᱫ ᱞᱮᱠᱟ ᱧᱮᱞᱚᱜ ᱠᱟᱱᱟ ᱱᱚᱜᱼᱚᱭ᱾ ᱢᱟᱱᱮ ᱡᱮᱢᱱᱤ ᱵᱟᱜᱽ ᱰᱩᱞᱩ ᱠᱚ ᱦᱤᱡᱩᱜ ᱠᱟᱱ ᱞᱮᱠᱟ ᱡᱩᱞᱩᱫ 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 ᱡᱩᱞᱩᱫ, ᱚᱱᱠᱟ ᱢᱟᱨᱟᱝ ᱢᱟᱨᱟᱝ ᱜᱟᱹᱰᱤ ᱦᱚᱸ ᱚᱱᱠᱟ, ᱚᱱᱟ ᱨᱮᱱᱟᱜ ᱥᱮᱸᱜᱮᱞ ᱦᱚᱸ ᱠᱟᱹᱴᱤᱡ ᱠᱟᱹᱴᱤᱡ ᱜᱮ ᱧᱮᱞᱚᱜ ᱠᱟᱱᱟ᱾ ᱢᱟᱨᱩᱛᱤ ᱠᱟᱨ, ᱵᱟᱥ, ᱢᱚᱴᱚᱨ ᱥᱟᱭᱠᱮᱞ, ᱚᱱᱟ ᱠᱚᱜᱮ ᱰᱷᱮᱨ ᱫᱚ ᱦᱤᱡᱩᱜ ᱠᱟᱱᱟ᱾ ᱚᱸᱰᱮᱢ ᱧᱮᱞ ᱧᱟᱢᱮᱫ ᱠᱟᱱᱟ᱾ ᱟᱨ ᱫᱩᱲᱩᱵ ᱠᱟᱛᱮ ᱱᱚᱸᱰᱮ ᱠᱷᱚᱱ ᱥᱩᱴ ᱦᱩᱭᱩᱜ ᱠᱟᱱᱟ, ᱯᱮ ᱧᱮᱞ ᱢᱮ, ᱫᱩᱲᱩᱵ ᱛᱷᱤᱨ ᱦᱩᱭ ᱠᱟᱱᱟ ᱚᱸᱰᱮ ᱜᱮ᱾ ᱟᱯᱱᱟᱨ ᱫᱚ ᱚᱠᱟ ᱥᱮᱫ ᱮᱢ ᱪᱟᱞᱟᱜᱼᱟ? ᱛᱚ ᱧᱤᱫᱟᱹ ᱫᱚ, ᱟᱨ ᱧᱤᱫᱟᱹ ᱦᱚᱸ ᱥᱟᱢᱱᱮ ᱨᱮ ᱯᱩᱞᱤᱥ ᱢᱮᱱᱟᱜ ᱠᱚᱣᱟ, ᱢᱟᱢᱟ ᱛᱟᱠᱚ, ᱢᱟᱢᱟ ᱛᱟᱠᱚ ᱦᱚᱸ ᱵᱟᱠᱚ ᱪᱟᱞᱟᱣ ᱦᱚᱪᱚᱣᱟᱜᱼᱟ᱾ ᱠᱩᱞᱤ ᱢᱮᱭᱟ ᱟ ᱛᱚᱲᱚ ᱢᱟ ᱛᱚᱲᱚ, ᱠᱟᱛᱷᱟ ᱵᱟᱛᱨᱟ ᱵᱟᱝ ᱵᱩᱡᱷᱟᱹᱜ, ᱪᱮᱫ ᱠᱚ ᱢᱮᱱᱟ ᱢᱮᱱᱛᱮ᱾ ᱦᱤᱱᱫᱤ ᱠᱚ ᱯᱟᱞᱮ ᱵᱟᱠᱚ ᱵᱩᱡᱷᱟᱹᱣᱟ᱾ ᱟᱫᱚ ᱚᱱᱟᱛᱮ ᱥᱟᱢᱱᱮ ᱥᱮᱫ ᱫᱟᱬᱟᱱ ᱦᱚᱸ ᱵᱟᱝ ᱦᱩᱭᱩᱜ ᱠᱟᱱᱟ, ᱯᱮ ᱧᱮᱞ ᱧᱟᱢ ᱮᱫᱟ᱾ ᱥᱟᱢᱱᱮ ᱨᱮ ᱴᱨᱟᱠ ᱦᱟᱸᱜ ᱟᱹᱰᱤ ᱢᱟᱨᱟᱝ ᱢᱟᱨᱟᱝ ᱢᱤᱫᱴᱮᱡ ᱵᱟᱥ ᱪᱟᱞᱟᱣᱱᱟ, ᱚᱱᱟ ᱫᱚ ᱠᱳᱢᱯᱟᱱᱤ ᱵᱟᱥ ᱠᱟᱱᱟ, ᱯᱩᱸᱰ ᱜᱮ᱾ ᱚᱱᱟ ᱫᱚ ᱴᱷᱤᱠ ᱱᱤᱛ ᱴᱟᱭᱤᱢ ᱜᱮ ᱦᱤᱡᱩᱜᱼᱟ, 9:30 ᱥᱮᱫ, ᱢᱟᱱᱮ ᱠᱳᱢᱯᱟᱱᱤ ᱨᱮᱱ ᱦᱚᱲ ᱠᱚ ᱤᱫᱤ ᱠᱚ ᱟᱹᱜᱩ ᱠᱚᱣᱟ᱾ ᱟᱨ ᱵᱟᱡᱮ ᱠᱚᱫᱚ ᱯᱮ ᱧᱮᱞ ᱧᱟᱢ ᱮᱫᱟ, ᱵᱟᱭᱤᱠ ᱪᱟᱞᱟᱜ ᱠᱟᱱᱟ, ᱵᱟᱥ ᱪᱟᱞᱟᱜ ᱠᱟᱱᱟ, ᱢᱟᱨᱩᱛᱤ ᱪᱟᱞᱟᱜ ᱠᱟᱱᱟ, ᱡᱟᱞᱟᱜ ᱡᱩᱞᱩᱜ, ᱡᱟᱞᱟᱜ ᱡᱩᱞᱩᱜ, ᱡᱟᱞᱟᱜ ᱡᱩᱞᱩᱜ᱾ ᱛᱤᱱᱟᱹᱜ ᱨᱚᱠᱚᱢ ᱜᱚᱴᱟ ᱦᱚᱲ ᱠᱚ ᱪᱟᱞᱟᱜ ᱠᱟᱱᱟ ᱢᱮᱱᱛᱮ, ᱢᱟ ᱧᱮᱞ ᱠᱚᱯᱮ᱾ ᱢᱟᱱᱮ ᱱᱚᱸᱰᱮ 10-12ᱴᱟ ᱚᱵᱫᱤ ᱦᱚᱸ ᱜᱚᱜᱚ ᱦᱚᱲ, ᱵᱟᱵᱟ ᱦᱚᱲ ᱡᱚᱛᱚ ᱦᱚᱲ ᱠᱚ ᱫᱟᱬᱟᱭᱟ, ᱩᱱᱠᱩ ᱯᱮ ᱧᱮᱞ ᱧᱟᱢᱮᱫ ᱠᱚᱣᱟ᱾ ᱢᱟ ᱱᱚᱸᱰᱮ ᱫᱚ ᱠᱳᱭ ᱢᱟᱱᱟ ᱵᱟᱹᱱᱩᱜᱼᱟ᱾ ᱢᱟᱱᱮ ᱱᱚᱸᱰᱮ ᱫᱚ ᱡᱟᱦᱟᱱ ᱱᱚᱝᱠᱟ ᱟᱵᱚ ᱫᱤᱥᱚᱢ ᱞᱮᱠᱟ ᱠᱷᱟᱛᱨᱟ ᱠᱚᱫᱚ ᱵᱟᱹᱱᱩᱜᱼᱟ᱾ ᱢᱮᱱᱠᱷᱟᱡ ᱫᱚ ᱟᱵᱚ ᱥᱮᱫ ᱫᱚ ᱧᱤᱫᱟᱹ ᱧᱩᱛ ᱦᱩᱭ ᱞᱮᱱᱠᱷᱟᱱ ᱠᱩᱲᱤ ᱜᱤᱫᱽᱨᱟᱹ ᱠᱚ ᱵᱚᱱ ᱧᱮᱞ ᱠᱚᱣᱟ, ᱚᱠᱟᱨᱮᱢ ᱛᱟᱦᱮᱸ ᱠᱟᱱᱟ ᱵᱤᱴᱤ? ᱛᱚᱵᱮ ᱱᱚᱛᱮ ᱫᱚ ᱠᱳᱢᱯᱟᱱᱤ ᱥᱮᱫ ᱠᱟᱹᱢᱤ ᱠᱚ ᱪᱟᱞᱟᱜᱼᱟ ᱛᱚ, ᱟᱫᱚ ᱦᱮᱡ ᱦᱮᱡ ᱛᱮ ᱧᱤᱫᱟᱹ ᱦᱩᱭ ᱫᱟᱲᱮᱭᱟᱜᱼᱟ᱾ ᱚᱱᱟ ᱞᱮᱠᱟᱛᱮ ᱱᱚᱸᱰᱮ ᱫᱚ ᱡᱟᱦᱟᱱ ᱠᱤᱪᱷᱩ ᱵᱟᱹᱱᱩᱜᱼᱟ, ᱟᱨ ᱡᱟᱦᱟᱱᱟᱜ ᱵᱷᱚᱭ ᱵᱚᱛᱚᱨ ᱠᱚᱫᱚ ᱵᱟᱝ ᱦᱩᱭᱩᱜᱼᱟ ᱱᱚᱸᱰᱮ ᱫᱚ᱾ ᱵᱷᱚᱭ ᱵᱚᱛᱚᱨ ᱜᱮ ᱵᱟᱝ ᱦᱩᱭᱩᱜᱼᱟ ᱡᱮ ᱟᱵᱚ ᱥᱮᱫ ᱞᱮᱠᱟ ᱡᱟᱦᱟᱱᱟᱜ ᱢᱟᱨᱚ ᱢᱟᱱᱮ᱾ ᱢᱟ ᱧᱮᱞ ᱠᱚ, ᱦᱚᱞᱩᱫ ᱠᱟᱞᱟᱨ ᱵᱟᱥ ᱪᱟᱞᱟᱜ ᱠᱟᱱᱟ ᱢᱮᱱᱛᱮ ᱪᱟᱞᱟᱣ ᱮᱱᱟ᱾ ᱛᱤᱱᱟᱹᱜ ᱨᱚᱠᱚᱢ ᱠᱳᱣᱟᱞᱤᱴᱤ ᱵᱟᱥ ᱮᱢ ᱧᱮᱞ ᱠᱮᱭᱟ, ᱢᱟᱱᱮ ᱢᱮᱱ ᱨᱳᱰ ᱥᱟᱢᱱᱮ ᱨᱮ ᱛᱟᱦᱮᱸ ᱦᱩᱭ ᱠᱟᱱᱟ ᱛᱚ᱾ ᱵᱟᱥ ᱠᱷᱟᱹᱞᱤ ᱜᱟᱹᱰᱤ, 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 ᱪᱮᱫ ᱞᱮᱠᱟ ᱜᱟᱹᱰᱤ, ᱠᱟᱹᱴᱤᱡ ᱜᱟᱹᱰᱤ, ᱞᱟᱹᱴᱩ ᱜᱟᱹᱰᱤ, ᱠᱚᱲᱟ ᱜᱟᱹᱰᱤ, ᱦᱟᱲᱟᱢ ᱜᱟᱹᱰᱤ, ᱪᱮᱫ ᱞᱮᱠᱟᱱ ᱜᱟᱹᱰᱤᱢ ᱢᱮᱱᱟ ᱢᱮᱱᱛᱮ᱾ ᱜᱟᱹᱰᱤ ᱜᱷᱚᱲᱟ ᱨᱮᱱᱟᱜ ᱱᱟᱱᱟᱱ ᱨᱚᱠᱚᱢ ᱡᱤᱱᱤᱥ ᱢᱮᱱᱟᱜᱼᱟ ᱢᱮᱱᱛᱮ, ᱯᱮᱨᱮᱡ ᱠᱟᱱᱟ ᱪᱟᱞᱟᱜ ᱨᱮᱜᱮ᱾ ᱟᱨ ᱚᱴᱳ ᱴᱳᱴᱳ ᱴᱳᱴᱳ ᱢᱟ ᱠᱟᱢᱟᱱ ᱜᱮ ᱢᱮᱱᱟᱜᱼᱟ, ᱚᱴᱳ ᱢᱟ ᱚᱱᱮ ᱠᱚ ᱢᱮᱱᱟ ᱥᱮᱠᱮᱱᱰ ᱨᱮ ᱢᱚᱬᱮ ᱜᱚᱴᱮᱡ ᱪᱷᱚᱴᱤ ᱠᱟᱛᱮ ᱪᱟᱞᱟᱜᱼᱟ ᱢᱮᱱᱛᱮ, ᱚᱱᱠᱟ ᱪᱟᱞᱟᱜ ᱠᱟᱱᱟ ᱟᱭᱢᱟ ᱨᱚᱠᱚᱢ᱾ ᱟᱫᱚ ᱟᱯᱱᱟᱨ ᱠᱟᱛᱷᱟ ᱦᱚᱸ ᱟᱹᱰᱤ ᱟᱸᱴ ᱫᱚ ᱵᱟᱝ ᱟᱸᱡᱚᱢᱚᱜ ᱠᱟᱱᱟ, ᱥᱮ ᱟᱸᱡᱚᱢ ᱧᱟᱢ ᱫᱟᱯᱮ, ᱜᱟᱹᱰᱤ ᱜᱷᱚᱲᱟ ᱨᱮᱱᱟᱜ ᱟᱣᱟᱡᱽ ᱜᱮ ᱰᱷᱮᱨ ᱟᱸᱡᱚᱢᱚᱜ ᱠᱟᱱᱟ᱾ ᱟᱫᱚ ᱩᱱᱟᱹᱜ ᱜᱟᱹᱰᱤ ᱪᱟᱞᱟᱜ ᱠᱟᱱᱟ ᱟᱭᱢᱟ ᱰᱷᱮᱨ᱾ ᱟᱨ ᱱᱩᱭ ᱦᱚᱲ ᱯᱮ ᱧᱮᱞᱮ ᱠᱟᱱᱟ, ᱱᱩᱭ ᱫᱚ ᱚᱸᱰᱮ ᱵᱟᱦᱟᱭ ᱛᱮᱭᱟᱨ, ᱵᱟᱦᱟ ᱫᱚ ᱪᱤᱠᱟᱭᱫᱟ, ᱛᱮᱭᱟᱨ ᱫᱚ ᱵᱟᱭ ᱛᱮᱭᱟᱨ ᱫᱟ, ᱚᱱᱟ ᱵᱟᱦᱟ ᱛᱟᱭᱚᱢ ᱨᱮ ᱚᱱᱟ ᱠᱟᱹᱴᱤᱡ ᱠᱟᱹᱴᱤᱡ ᱚᱱᱟ ᱫᱚ ᱪᱮᱫ ᱠᱚ ᱢᱮᱛᱟᱜ ᱠᱟᱱᱟ, ᱚᱱᱟ ᱱᱮᱲᱠᱚᱨ ᱨᱮᱱᱟᱜ ᱠᱟᱹᱴᱷᱤ, ᱚᱱᱟ ᱨᱮ ᱜᱩᱛᱩ ᱵᱷᱚᱨᱟᱣ ᱫᱟ᱾ ᱟᱫᱚ ᱜᱩᱛᱩ ᱵᱷᱚᱨᱟᱣ ᱠᱟᱛᱮ ᱯᱟᱥᱮᱡ ᱚᱱᱟ ᱵᱟᱦᱟ ᱠᱚ ᱥᱟᱡᱟᱣᱟ, ᱚᱱᱠᱟᱭ ᱢᱮᱱᱫᱟ᱾ ᱟᱫᱚ ᱚᱱᱟ ᱠᱟᱹᱴᱷᱤ ᱛᱮ ᱚᱱᱟ ᱵᱟᱦᱟ ᱚᱸᱰᱮᱭ ᱛᱮᱭᱟᱨ ᱫᱟ, ᱡᱩᱛ ᱥᱟᱹᱨᱤᱭ ᱫᱟ ᱢᱮᱱᱫᱟ ᱩᱱᱤ ᱫᱚ᱾ ᱟᱨ ᱱᱚᱜᱼᱚᱭ ᱢᱟ ᱧᱮᱞ ᱯᱮ, ᱜᱟᱹᱰᱤ ᱜᱷᱚᱲᱟ ᱛᱤᱱᱟᱹᱜ ᱨᱚᱠᱚᱢ ᱦᱤᱡᱩᱜ ᱠᱟᱱᱟ ᱢᱮᱱᱛᱮ᱾ ᱚᱱᱟ ᱮᱱᱟᱱ ᱫᱚ ᱚᱱᱟ ᱧᱤᱫᱟᱹ ᱛᱟᱦᱮᱸ ᱠᱟᱱᱟ, ᱟᱨ ᱱᱤᱛᱚᱝ ᱫᱚ ᱱᱚᱣᱟ ᱫᱚ ᱫᱤᱱ ᱵᱚᱨᱥᱮ ᱥᱩᱴᱤᱝ ᱦᱩᱭᱩᱜ ᱠᱟᱱᱟ ᱢᱮᱱᱛᱮ᱾ ᱟᱫᱚ ᱚᱱᱟᱛᱮ ᱱᱤᱛᱚᱜ ᱫᱚ ᱱᱟᱯᱟᱭ ᱜᱮ ᱧᱮᱞᱚᱜ ᱠᱟᱱᱟ, ᱯᱮ ᱧᱮᱞ ᱧᱟᱢ ᱮᱫᱟ᱾ ᱟᱨ ᱮᱱᱟᱱᱚᱜ ᱫᱚ, ᱟᱫᱚ ᱡᱚᱦᱟᱨ ᱜᱮ ᱛᱚᱵᱮ ᱠᱷᱟᱱ ᱫᱚ, ᱠᱟᱛᱷᱟ ᱫᱚ ᱟᱨ ᱟᱭᱢᱟ ᱜᱷᱟᱹᱲᱤᱡ ᱥᱚᱢᱚᱭ ᱵᱟᱹᱱᱩᱜ, ᱤᱱᱟᱹᱜ ᱜᱮ ᱨᱚᱲ ᱦᱩᱭᱩᱜᱼᱟ᱾ ᱟᱫᱚ ᱴᱟᱭᱤᱢ ᱦᱚᱸ ᱪᱟᱵᱟᱭᱮᱱᱟ᱾ ᱛᱮᱦᱮᱧ ᱫᱚ ᱱᱚᱰᱮ ᱠᱷᱚᱱ ᱵᱚᱱ ᱢᱩᱪᱟᱹᱫᱟᱵᱚᱱ᱾